ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱢᱤᱫᱴᱟᱝ ᱡᱟᱹᱛᱤ ᱟᱭᱟᱜ ᱞᱟᱭᱼᱞᱟᱠᱪᱟᱨ, ᱥᱮᱨᱣᱟ, ᱟᱹᱨᱤᱪᱟᱹᱞᱤ ᱡᱚᱜᱟᱣ ᱡᱚᱛᱚᱱ ᱛᱟᱞᱟ ᱛᱮᱜᱮ ᱡᱤᱭᱟᱹᱣ ᱛᱟᱦᱮᱱᱟ᱾ ᱢᱮᱱᱠᱷᱟᱱ ᱡᱟᱦᱟᱸᱭ ᱡᱟᱹᱛᱤᱭᱟᱜ ᱞᱟᱭᱼᱞᱟᱠᱪᱟᱨ, ᱟᱹᱨᱤᱪᱟᱹᱞᱤ ᱮᱴᱟᱜ ᱡᱟᱹᱛᱤ ᱠᱚ ᱥᱟᱶᱛᱮ ᱥᱚᱲᱮ ᱢᱮᱥᱟᱜᱼᱟ, ᱚᱱᱟ ᱡᱟᱹᱛᱤ ᱫᱚ ᱢᱟᱞᱚᱴᱚᱜ ᱮᱦᱚᱵᱚᱜᱼᱟ᱾ ᱟᱹᱫᱤᱵᱟᱹᱥᱤ ᱥᱮ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ ᱨᱟᱭᱨᱤᱛ ᱵᱟᱧᱪᱟᱣ ᱢᱮᱱᱟᱜ ᱛᱮ ᱥᱟᱱᱛᱟᱲ ᱥᱟᱶᱛᱟ ᱱᱤᱛᱚᱜ ᱦᱚᱸ ᱨᱤᱞᱟᱹᱢᱟᱞᱟ ᱜᱮ ᱢᱮᱱᱟᱜ ᱟᱠᱟᱫᱟ᱾ ᱢᱮᱱᱠᱷᱟᱱ ᱢᱤᱫ ᱵᱟᱨ ᱚᱥᱟᱫᱷᱩ ᱫᱷᱟᱱᱫᱟᱵᱟᱡᱽ ᱦᱚᱲ ᱥᱟᱶᱛᱟ ᱨᱮ ᱵᱚᱰᱮ ᱞᱟᱠᱪᱟᱨ ᱟᱸᱫᱽᱨᱮ ᱨᱮᱭᱟᱜ ᱠᱩᱨᱩᱢᱩᱴᱩ ᱠᱚ ᱪᱷᱩᱴᱟᱹᱣ ᱟᱠᱟᱱᱟ᱾ ᱱᱚᱝᱠᱟᱱᱟᱜ ᱢᱤᱫ ᱵᱮᱵᱟᱹᱲᱤᱡ ᱜᱷᱚᱴᱚᱱᱟ ᱯᱚᱪᱷᱤᱢ ᱵᱟᱝᱞᱟ ᱨᱮ ᱞᱮᱛᱟᱲ ᱟᱠᱟᱱᱟ᱾ ᱯᱟᱨᱚᱢᱮᱱ 18 ᱢᱟᱹᱦᱤᱛ ᱦᱤᱞᱳᱜ ᱯᱚᱪᱷᱤᱢ ᱵᱟᱝᱞᱟ ᱯᱚᱱᱚᱛ ᱦᱩᱜᱽᱞᱤ ᱡᱮᱞᱟ ᱨᱮᱭᱟᱜ ᱥᱤᱵᱟᱭᱪᱚᱱᱰᱤ ᱟᱨᱳᱦᱚᱱ ᱤᱝᱞᱤᱥ ᱢᱤᱰᱤᱭᱟᱢ ᱵᱤᱨᱫᱟᱹᱜᱟᱲ ᱰᱟᱹᱦᱤ ᱨᱮ ᱟᱹᱫᱤᱵᱟᱹᱥᱤ ᱥᱟᱢᱩᱦᱤᱠ ᱵᱤᱵᱟᱦᱚ ᱚᱱᱩᱥᱴᱷᱟᱱ, ᱢᱮᱱᱫᱚ 21 ᱡᱚᱲ ᱦᱟᱨᱟ ᱡᱩᱣᱟᱹᱱ ᱠᱚᱲᱟ ᱠᱩᱲᱤ ᱠᱚ ᱢᱤᱫ ᱯᱮᱱᱰᱮᱞ ᱞᱟᱛᱟᱨ ᱨᱮ ᱵᱟᱯᱞᱟ ᱨᱮᱭᱟᱜ ᱠᱚ ᱥᱟᱹᱦᱤ ᱡᱩᱦᱤ ᱞᱮᱫᱟ ᱢᱤᱫ ᱚ-ᱟᱹᱫᱤᱵᱟᱹᱥᱤ ᱥᱚᱝᱜᱚᱴᱷᱚᱱ᱾ ᱟᱹᱫᱤᱵᱟᱹᱥᱤ ᱥᱚᱢᱟᱡᱽ ᱵᱤᱨᱳᱫᱷᱤ ᱱᱚᱝᱠᱟᱱ ᱫᱤᱥᱩᱣᱟᱹ ᱵᱟᱯᱞᱟ ᱵᱤᱨᱩᱫᱷ ᱛᱮ ᱡᱩᱫᱟᱹ ᱡᱩᱫᱟᱹ ᱟᱹᱫᱤᱵᱟᱹᱥᱤ ᱜᱟᱶᱛᱟ, ᱢᱮᱱᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱮᱥᱮᱠᱟ ᱞᱮᱠᱟᱱ ᱥᱚᱝᱜᱚᱴᱷᱚᱱ ᱠᱚ ᱱᱚᱝᱠᱟᱱᱟᱜ ᱵᱮᱵᱟᱹᱲᱤᱡ ᱠᱟᱹᱢᱤ ᱦᱚᱨᱟ ᱠᱚ ᱵᱤᱨᱳᱫᱷ ᱟᱠᱟᱫᱼᱟ᱾ ᱟᱨ ᱱᱚᱣᱟ ᱞᱟᱹᱭᱛᱮ ᱯᱨᱚᱥᱟᱥᱚᱱ ᱯᱟᱹᱣᱲᱤ ᱦᱟᱛᱟᱣ ᱠᱚ ᱞᱟᱹᱭ ᱟᱠᱟᱫ ᱠᱚᱣᱟ, ᱵᱟᱝᱠᱷᱟᱱ ᱚᱱᱟ ᱮᱞᱟᱠᱟ ᱨᱮ ᱥᱮᱸᱜᱮᱞ ᱡᱩᱞᱩᱜᱼᱟ ᱢᱮᱱᱛᱮ ᱠᱚ ᱦᱩᱸᱥᱤᱭᱟᱨ ᱟᱠᱟᱫ ᱠᱚᱣᱟ᱾ আপনারা সকলে জানেন, ধনিয়াখালী শিবাইচণ্ডীতে যে গণবিবাহ আগামী 18 তারিখ হতে চলেছে, ভারত জাকাত মাঝি পারগানা মহল এবং আদিবাসী সাঁওতা সেচে লাকচার সেম্বেদ এসেকা এবং এখানে অখিল ভারতীয় বিকাশ পরিষদ, এই যৌথ উদ্যোগে আজকে আমরা এবং সারিধরম বয়সী এই সমস্ত সংগঠন আমরা স্থানীয় প্রশাসন ওসি সাহেবকে আজকে আমরা চিঠি দিলাম যে আদিবাসী ভাবাবেগকে যে এইভাবে কুলুষিত করা হচ্ছে এবং আদিবাসী সম্প্রদায়ের যে গণবিবাহ নেই, সেই গণবিবাহটাকে চালু করার যে অপচেষ্টা করা হচ্ছে, তার জন্য আমরা ভারত জাকাত মাঝি পারগানা মহল, এসেকা এবং অখিল ভারতীয় আদিবাসী বিকাশ পরিষদ এবং ভারত জাকাত সারিধরম বয়সীর পক্ষ থেকে আজকে আমরা ওসি সাহেবকে চিঠি দিলাম, যাতে ইমিডিয়েট এরকম কোনো গণবিবাহ আদিবাসী সম্প্রদায়ের মধ্যে যাতে না চালু হয় এবং আগেও কোনোদিন ছিল না। এবং এভাবে আদিবাসী, আপনারা জানেন, আদিবাসীরা ভারতবর্ষের আদিম আদিবাসী এবং এরা প্রকৃতির পূজারী এবং এরা প্রকৃতিকে সামনে রেখেই তাদের সমস্ত ধর্মাচরণ করে এবং তাদের যে রিচুয়ালস, সেগুলো সমস্ত তারা প্রকৃতিকে অবলম্বন করে। এবং বিবাহ প্রথাও একটা আলাদা একটা ব্যবস্থা আছে, যেখানে সমস্ত মোড়লরা এসে সেই বিবাহের মধ্যে সঙ্ঘবদ্ধ হয়, মাঝি বাবারা এসে সেই বিবাহটাকে সম্পন্ন করে। কিন্তু এখানে এই যে মানে আমাদেরকে কলা কৌশলে মানে হিন্দুকরণের, হিন্দু ধর্মের একটা রূপান্তরিত করা হচ্ছে, এর জন্য আমরা ভারত জাকাত মাঝি পারগানা মহল, হুগলি জেলা মহল পক্ষ থেকে, ভারত জাকাত সারি ধরম বৈশ্বিক পক্ষ থেকে, অ্যাসেকার পক্ষ থেকে এবং অখিল ভারতীয় বিকাশ পরিষদের পক্ষ থেকে আমরা আজকে থানায় ওসি সাহেবকে চিঠি দিয়েছি, যাতে ইমিডিয়েট এরকম অপচেষ্টা বন্ধ করা হয়। ধনিয়াখালী। ধনিয়াখালী। হ্যাঁ, ধনিয়াখালী থানায় আমরা ধনিয়াখালী থানার ওসি সাহেবকে আমরা এই কথাটা বলেছি এবং উনিও আমাদের কথা শুনে উনিও সহমত প্রকাশ করেছেন এবং আমাদের পক্ষ থেকে যে দাবিগুলো করা হয়েছে, সেই দাবিগুলো তিনি উপমহলে জানাবেন এবং যথাযথ ব্যবস্থা গ্রহণ করবেন বলে আমাদের আশ্বস্ত করেছেন। ᱟᱞᱮᱨᱮᱱ ᱠᱷᱚᱵᱚᱨᱤᱭᱟᱹ ᱢᱟᱱᱚᱛᱟᱱ ᱞᱚᱠᱠᱷᱤ ᱱᱟᱨᱟᱭᱚᱱ ᱦᱟᱸᱥᱫᱟᱭ ᱵᱟᱲᱟᱭ ᱦᱚᱪᱚ ᱟᱠᱟᱫ ᱞᱮᱭᱟ, ᱯᱩᱞᱤᱥ ᱯᱨᱚᱥᱟᱥᱚᱱ ᱯᱟᱦᱴᱟ ᱠᱷᱚᱱ ᱚᱱᱟ ᱨᱮᱭᱟᱜ ᱵᱮᱵᱚᱥᱛᱷᱟ ᱠᱚ ᱦᱟᱛᱟᱣ ᱟᱠᱟᱫᱟ᱾ ᱥᱟᱸᱜᱮ ᱵᱟᱯᱞᱟ ᱠᱟᱹᱢᱤ ᱦᱚᱨᱟ ᱫᱚᱠᱚ ᱡᱟᱸᱜᱮ ᱫᱟᱨᱟᱢ ᱟᱠᱟᱫᱟ᱾ ᱪᱚᱞᱚ ᱮᱱᱠᱷᱟᱱ ᱚᱱᱟ ᱴᱷᱟᱶ ᱨᱮᱭᱟᱜ ᱢᱤᱫ ᱵᱟᱨ ᱪᱤᱛᱟᱹᱨ ᱵᱚᱱ ᱧᱮᱞ ᱞᱮᱜᱮ᱾ ᱟᱪᱪᱷᱟ, ᱱᱚᱰᱮ ᱡᱟᱦᱟᱸᱧ ᱵᱟᱯᱞᱟ, ᱦᱚᱞᱟ ᱵᱟᱯᱞᱟ ᱦᱩᱭ ᱨᱮᱱᱟᱜ ᱠᱟᱛᱷᱟ ᱛᱟᱦᱮᱸ ᱠᱟᱱᱟ, ᱛᱮᱦᱮᱧ ᱪᱮᱫᱟᱜ ᱵᱟᱝ ᱦᱩᱭ ᱞᱮᱱᱟ, ᱟᱢ ᱵᱟᱰᱟᱭᱟᱢ? ᱱᱚᱣᱟ ᱫᱚ ᱦᱩᱭᱩᱜ ᱠᱟᱱᱟ, ᱟᱞᱮ ᱵᱟᱠᱚ ᱢᱮᱱ ᱠᱟᱜ ᱞᱮᱭᱟ ᱠᱚ᱾ ᱟᱞᱮ ᱱᱚᱰᱮ, ᱟᱞᱮ ᱫᱚ ᱥᱟᱢᱟᱝ ᱨᱮᱜᱮ ᱟᱹᱛᱩ ᱛᱟᱞᱮ᱾ ᱪᱮᱫ ᱟᱹᱛᱩ ᱛᱟᱯᱮ? ᱟᱞᱮ ᱠᱤᱭᱩ ᱢᱟᱪᱟ ᱟᱹᱛᱩ ᱛᱟᱞᱮ᱾ ᱟᱨ ᱯᱞᱟᱥ ᱱᱚᱰᱮ ᱟᱞᱮ ᱡᱟᱭᱜᱟ ᱞᱮ ᱟᱴᱚᱠ ᱫᱚᱦᱚ ᱞᱟᱜᱼᱟ ᱞᱮ, ᱚᱱᱟ ᱢᱟᱴᱷ ᱴᱟᱜ ᱟᱴᱚᱠ ᱫᱚᱦᱚ ᱞᱟᱜᱼᱟ ᱞᱮ, ᱠᱤᱱᱛᱩ ᱟᱞᱮ ᱪᱮᱫ ᱦᱚᱸ ᱵᱟᱞᱮ ᱵᱟᱰᱟᱭᱟᱞᱮ᱾ ᱴᱷᱤᱠ ᱜᱮᱭᱟ, ᱨᱟᱥᱛᱟ ᱠᱚ ᱠᱚᱨᱟᱣᱮᱫ ᱛᱟᱦᱮᱸᱫ ᱠᱚ, ᱠᱤᱝᱵᱟ ᱦᱩᱭ ᱞᱮᱱᱠᱷᱟᱱ ᱫᱚ ᱵᱷᱟᱜᱮ ᱠᱚᱜᱼᱟ, ᱵᱟᱝ ᱦᱩᱭ ᱠᱟᱱᱟ᱾ ᱪᱮᱫ ᱠᱟᱨᱚᱱ ᱛᱮ ᱵᱟᱝ ᱦᱩᱭ ᱠᱟᱱᱟ? ᱵᱟᱝ ᱦᱩᱭ ᱠᱟᱱᱟ ᱵᱚᱞᱛᱮ ᱮᱵᱟᱨ ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ, ᱟᱞᱮ ᱦᱚᱸ ᱵᱟᱞᱮ ᱵᱟᱰᱟᱭ ᱛᱤᱭᱳᱜ ᱠᱟᱫᱟᱞᱮ᱾ ᱟᱪᱪᱷᱟ, ᱚᱱᱟ ᱠᱤ ᱨᱟᱡᱽᱟᱹᱨᱤ ᱨᱮᱱᱟᱜ ᱠᱟᱹᱴᱤᱡ ᱥᱚᱨᱚᱵᱚᱞᱚ ᱢᱮᱱᱟᱜᱼᱟ ᱥᱮ ᱛᱷᱟᱱᱟ ᱨᱮᱱᱟᱜ ᱯᱟᱨᱢᱤᱥᱚᱱ ᱵᱮᱯᱟᱨ? ᱱᱚᱣᱟ ᱫᱚ ᱯᱟᱨᱢᱤᱥᱚᱱ ᱵᱮᱯᱟᱨ ᱵᱟᱠᱚ ᱮᱢ ᱠᱟᱜ ᱠᱚᱣᱟ ᱠᱚ᱾ ᱟᱪᱪᱷᱟ, ᱚᱠᱚᱭ ᱵᱟᱝ ᱠᱚ ᱮᱢ ᱠᱟᱜ ᱠᱚᱣᱟ ᱩᱱᱤ ᱫᱚ? ᱚᱱᱟ ᱫᱚ ᱡᱟᱦᱟᱸᱭ ᱠᱚ ᱠᱚᱨᱟᱣᱮᱫ ᱛᱟᱦᱮᱸᱫ ᱠᱚ, ᱩᱱᱠᱩ ᱵᱟᱠᱚ ᱮᱢ ᱠᱟᱜ ᱠᱚᱣᱟ ᱠᱚ᱾ ᱦᱮᱸ, ᱵᱟᱝ ᱠᱚ ᱮᱢ ᱠᱟᱜ ᱠᱚᱣᱟ ᱛᱷᱟᱱᱟ ᱛᱚᱨᱚᱯ ᱠᱷᱚᱱᱟᱜ? ᱦᱮᱸ, ᱛᱷᱟᱱᱟ ᱛᱚᱨᱚᱯ ᱠᱷᱚᱱ ᱵᱟᱠᱚ ᱮᱢ ᱠᱟᱜ ᱠᱚᱣᱟ ᱠᱚ᱾ ᱟᱪᱪᱷᱟ, ᱟᱫᱚ ᱱᱚᱣᱟ ᱫᱷᱟᱨᱮ ᱯᱟᱥᱮ ᱨᱮᱜᱮ ᱟᱵᱟᱨ ᱚᱥᱤᱢᱟ ᱯᱟᱛᱨᱚ ᱢᱮᱱᱟᱭᱟ, ᱩᱱᱤ ᱚᱥᱤᱢᱟ ᱯᱟᱛᱨᱚ᱾ ᱟᱞᱮ ᱥᱟᱢᱟᱝ ᱨᱮ ᱮᱢᱮᱞᱮ ᱢᱮᱱᱟᱭᱟ᱾ ᱟᱪᱪᱷᱟ᱾ ᱩᱱᱤ ᱦᱚᱸ ᱵᱟᱭ ᱞᱟᱹᱭ ᱫᱟᱲᱮ ᱠᱟᱣᱫᱟ᱾ ᱵᱟᱭ ᱞᱟᱹᱭ ᱫᱟᱲᱮ ᱠᱟᱣᱫᱟ᱾ ᱵᱟᱭ ᱞᱟᱹᱭ ᱫᱟᱲᱮ ᱠᱟᱣᱫᱟ᱾ ᱟᱪᱪᱷᱟ᱾ ᱟᱨ ᱛᱟᱦᱚᱞᱮ ᱦᱚᱞᱟ ᱦᱩᱭ ᱨᱮᱱᱟᱜ ᱠᱟᱛᱷᱟ ᱛᱟᱦᱮᱸ ᱠᱟᱱ, ᱛᱟᱦᱚᱞᱮ ᱵᱟᱝ ᱦᱩᱭ ᱞᱮᱱᱟ᱾ ᱱᱤᱭᱟᱹ ᱚᱡᱽ ᱨᱮᱱᱟᱜ ᱫᱚ ᱟᱨ ᱢᱟᱨᱟᱝ ᱠᱟᱨᱚᱱ ᱛᱟᱦᱮᱸ ᱫᱟᱲᱮᱭᱟᱜᱼᱟ, ᱵᱟᱰᱟᱭᱟᱢ ᱚᱱᱟ ᱫᱚ? ᱢᱟᱨᱟᱝ ᱠᱟᱨᱚᱱ ᱫᱚ ᱢᱤᱫᱴᱮᱱ ᱜᱮ ᱦᱩᱭ ᱫᱟᱲᱮᱭᱟᱜᱼᱟ, ᱡᱮ ᱱᱩᱠᱩ ᱫᱚ, ᱱᱚᱣᱟ ᱫᱚ ᱦᱩᱭᱩᱜ ᱠᱟᱱᱟ ᱯᱟᱨᱴᱤ ᱜᱚᱛᱚ ᱵᱮᱯᱟᱨ ᱜᱮ ᱠᱚ ᱦᱟᱢᱞᱟᱭ ᱫᱟᱠᱚ, ᱡᱟᱠᱮ ᱵᱚᱞᱮ᱾ ᱟᱪᱪᱷᱟ, ᱚᱠᱚᱭ ᱯᱟᱨᱴᱤ ᱠᱚ ᱦᱟᱢᱞᱟᱭᱮᱫᱟ? ᱮᱵᱟᱨ ᱱᱚᱣᱟ ᱫᱚ ᱦᱩᱭᱩᱜ ᱠᱟᱱᱟ ᱛᱨᱤᱱᱢᱩᱞ ᱯᱟᱨᱴᱤ ᱠᱚᱦᱚᱸ ᱦᱟᱢᱞᱟ ᱫᱟᱲᱮᱭᱟᱜᱼᱟ᱾ ᱤᱧᱟᱹᱜ ᱡᱚᱛᱚᱴᱟ ᱥᱚᱢᱵᱷᱚᱵ ᱤᱧᱟᱹᱜ᱾ ᱟᱪᱪᱷᱟ, ᱟᱪᱪᱷᱟ, ᱟᱢᱟᱜ ᱦᱚᱸ ᱥᱚᱴᱷᱤᱠ ᱵᱟᱰᱟᱭ ᱵᱟᱹᱱᱩᱜ ᱛᱟᱢᱟ ᱚᱱᱟ ᱫᱚ? ᱵᱟᱝ, ᱤᱧᱟᱹᱜ ᱵᱟᱰᱟᱭ ᱵᱟᱹᱱᱩᱜ ᱛᱤᱧᱟᱹ, ᱠᱤᱱᱛᱩ ᱤᱧᱟᱹᱜ ᱟᱭᱰᱤᱭᱟ ᱛᱮ ᱡᱟᱦᱟᱸ ᱞᱟᱹᱭᱟᱭ, ᱟᱪᱪᱷᱟ᱾ ᱛᱨᱤᱱᱢᱩᱞ ᱯᱟᱨᱴᱤ ᱠᱚ ᱦᱟᱢᱞᱟᱭ ᱫᱟᱠᱚ᱾ ᱟᱪᱪᱷᱟ, ᱟᱢ ᱠᱤ ᱠᱳᱱᱳ ᱛᱨᱤᱱᱢᱩᱞ ᱯᱟᱨᱴᱤᱢ ᱥᱟᱯᱳᱨᱴ ᱠᱚ ᱜᱮᱭᱟ? ᱦᱮᱸ, ᱢᱤᱫ ᱫᱷᱟᱣ ᱥᱟᱯᱳᱨᱴ ᱞᱮᱫ ᱠᱚᱣᱟᱹᱧ, ᱮᱲᱮ ᱠᱟᱛᱷᱟ ᱵᱟᱹᱧ ᱞᱟᱹᱭᱟ᱾ ᱟᱪᱪᱷᱟ᱾ ᱥᱟᱯᱳᱨᱴ ᱞᱮᱫ ᱠᱚᱣᱟᱹᱧ᱾ ᱴᱷᱤᱠ ᱜᱮᱭᱟ᱾ ᱟᱨ ᱮᱠᱷᱚᱱ ᱫᱚ ᱛᱟᱦᱞᱮ? ᱡᱤᱛᱟᱹᱣ ᱞᱮᱫ ᱠᱚᱣᱟᱹᱧ᱾ ᱦᱮᱸ᱾ ᱟᱨ ᱮᱠᱷᱚᱱ ᱫᱚ ᱟᱢ ᱠᱳᱱᱳ ᱯᱟᱨᱴᱤᱢ ᱠᱚᱨᱟᱣ ᱜᱮᱭᱟ? ᱯᱟᱨᱴᱤ ᱫᱚ ᱤᱧ ᱫᱚ ᱟᱫᱚ ᱵᱟᱹᱧ ᱛᱟᱦᱮᱱ ᱜᱮᱭᱟ ᱯᱟᱨᱴᱤ ᱨᱮ, ᱪᱮᱫᱟᱜ ᱵᱟᱝ ᱤᱧ ᱨᱮᱸᱜᱮᱡ ᱦᱚᱲ ᱠᱟᱹᱱᱟᱹᱧ᱾ ᱟᱪᱪᱷᱟ᱾ ᱪᱮᱫᱟᱜ ᱵᱟᱝ আমি পার্টি থাকলে হবে না আমাকে, আমাকে কাজ করে খেতে হবে। ᱴᱷᱤᱠ᱾ ঠিক আছে, আমি যেটা আমার ভালো লাগবে, তাকে আমি দেবো। ᱴᱷᱤᱠ᱾ ᱟᱪᱪᱷᱟ, ᱟᱪᱪᱷᱟ, ᱪᱮᱫ ᱧᱩᱛᱩᱢ ᱛᱟᱢ ᱟᱢᱟᱜ? ᱤᱧᱟᱹᱜ ᱨᱚᱵᱤᱱ ᱫᱟ ᱧᱩᱛᱩᱢ᱾ ᱨᱚᱵᱤᱱ ᱪᱮᱞᱮ? ᱨᱚᱵᱤᱱ ᱥᱚᱨᱮᱱ᱾ ᱟᱪᱪᱷᱟ, ᱟᱢ ᱫᱚ ᱱᱚᱣᱟ ᱠᱮᱣᱢᱟᱪᱷᱟ? ᱦᱮᱸ, ᱱᱚᱰᱮ ᱛᱤᱧ ᱚᱲᱟᱜ᱾ ᱴᱷᱤᱠ᱾ ᱟᱪᱪᱷᱟ, ᱴᱷᱤᱠ ᱜᱮᱭᱟ᱾ ᱦᱚᱸᱜᱼᱚᱭ ᱡᱟᱦᱟᱸ ᱪᱤᱛᱟᱹᱨ ᱯᱮ ᱧᱮᱧᱟᱢ ᱫᱟᱯᱮ, ᱚᱱᱟ ᱫᱚ ᱨᱟᱹᱯᱩᱫ ᱪᱤᱛᱟᱹᱨ ᱠᱟᱱᱟ᱾ ᱚᱱᱟ ᱪᱤᱛᱟᱹᱨ ᱨᱮ ᱚᱱᱟ ᱯᱟᱥ ᱨᱮᱜᱮ ᱡᱟᱦᱟᱸ ᱵᱟᱹᱵᱩ ᱥᱟᱝ ᱤᱧ ᱨᱚᱯᱚᱲ ᱱᱟᱹᱧ, ᱚᱱᱟ ᱨᱚᱯᱚᱲ ᱨᱮᱱᱟᱜ ᱜᱮ ᱚᱱᱟ ᱪᱤᱛᱟᱹᱨᱤᱧ ᱥᱟᱵ ᱫᱚᱦᱚ ᱠᱟᱜ ᱠᱟᱱᱟ᱾ ᱟᱫᱚ ᱚᱱᱟᱜᱮ ᱟᱢ ᱦᱚᱸ ᱧᱮᱞ ᱯᱮ, ᱦᱚᱞᱟ ᱨᱮᱱᱟᱜ ᱦᱩᱭ ᱨᱮᱱᱟᱜ ᱠᱟᱛᱷᱟ ᱛᱟᱦᱮᱸ ᱠᱟᱱᱟ, ᱟᱫᱚ ᱦᱚᱞᱟ ᱵᱟᱝ ᱦᱩᱭ ᱠᱟᱱ ᱠᱷᱟᱹᱛᱤᱨ ᱛᱮ ᱛᱮᱦᱮᱧ ᱚᱱᱟᱴᱟᱜ ᱚᱱᱟ ᱪᱤᱛᱟᱹᱨ, ᱨᱟᱹᱯᱩᱫ ᱪᱤᱛᱟᱹᱨ᱾ ᱥᱟᱱᱟᱢ ᱠᱚᱜᱮ ᱡᱚᱦᱟᱨ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱤᱱᱤᱡ ᱢᱟᱬᱛᱮ ᱥᱩᱛᱨᱮᱛ ᱤᱧ ᱰᱚᱠᱴᱚᱨ ᱥᱩᱵᱳᱫᱷ ᱦᱟᱸᱥᱫᱟᱧ ᱢᱮᱢᱮᱱ ᱠᱟᱱᱟ᱾ ᱦᱟᱞᱮ ᱜᱮ ᱢᱤᱫᱴᱟᱝ ᱠᱷᱚᱵᱚᱨ ᱵᱟᱲᱟᱭ ᱧᱟᱢ ᱞᱮᱱᱟ, ᱟᱹᱫᱤᱵᱟᱹᱥᱤ ᱵᱚᱱᱚᱵᱟᱥᱤ ᱵᱤᱵᱟᱦᱚ ᱥᱚᱝᱥᱛᱷᱟ ᱧᱩᱛᱩᱢᱟᱱ ᱢᱤᱫᱴᱟᱝ ᱥᱚᱝᱥᱛᱷᱟ 21 ᱜᱚᱴᱟᱝ ᱥᱟᱱᱛᱟᱲ ᱠᱚᱲᱟ ᱠᱩᱲᱤ ᱠᱚ, ᱢᱟᱱᱮ 21 ᱡᱚᱲᱟ ᱥᱟᱱᱛᱟᱲ ᱠᱚᱲᱟ ᱠᱩᱲᱤ ᱠᱚ ᱵᱟᱯᱞᱟ ᱨᱮᱱᱟᱜ ᱢᱤᱫᱴᱟᱝ ᱠᱚ ᱨᱤᱠᱟᱹ ᱞᱮᱫᱟ᱾ ᱮᱵᱚᱝ ᱱᱚᱣᱟ ᱵᱟᱯᱞᱟ ᱠᱟᱹᱢᱤ ᱫᱚᱠᱚ ᱥᱟᱹᱜᱩᱱ ᱞᱟᱹᱜᱤᱫᱚᱜ ᱠᱟᱱ ᱛᱟᱦᱮᱸᱫ ᱦᱤᱱᱫᱩ ᱫᱷᱚᱨᱢᱚ ᱞᱮᱠᱟᱛᱮ᱾ ᱮᱵᱚᱝ ᱚᱱᱟ ᱞᱟᱹᱜᱤᱫ ᱛᱮ ᱱᱚᱣᱟ ᱥᱤᱵᱟᱭᱪᱚᱱᱰᱤ ᱟᱛᱳ ᱨᱮ ᱟᱹᱰᱤ ᱢᱟᱨᱟᱝ ᱢᱤᱫᱴᱟᱝ ᱯᱮᱱᱰᱮᱞ ᱦᱚᱸᱠᱚ ᱠᱷᱟᱴᱟᱣ ᱞᱮᱫ ᱛᱟᱦᱮᱸᱫᱼᱟ᱾ ᱟᱨ ᱚᱸᱰᱮ 10,000 ᱦᱚᱲ ᱠᱚ ᱡᱚᱢ ᱦᱚᱪᱚ ᱠᱚᱣᱟ, ᱦᱚᱸᱜᱼᱚ ᱱᱚᱝᱠᱟ ᱢᱤᱫᱴᱟᱝ ᱠᱟᱹᱢᱤ ᱦᱚᱨᱟ ᱛᱟᱦᱮᱸ ᱠᱟᱱ ᱛᱟᱠᱚᱣᱟ᱾ ᱱᱚᱣᱟ ᱠᱷᱚᱵᱚᱨ ᱵᱟᱲᱟᱭ ᱠᱟᱛᱮ ᱜᱮ ᱥᱟᱹᱨᱤ ᱫᱷᱚᱨᱚᱢ ᱠᱳᱰ ᱠᱚᱢᱤᱴᱤ ᱠᱷᱚᱱ ᱥᱚᱢᱟᱭ ᱠᱤᱥᱠᱩ, ᱤᱧ ᱥᱩᱵᱳᱫᱷ ᱦᱟᱸᱥᱫᱟ, ᱜᱩᱨᱩᱯᱚᱫᱚ ᱦᱟᱸᱥᱫᱟ, ᱟᱞᱮ ᱡᱷᱚᱛᱚ ᱠᱚᱛᱮ ᱱᱚᱣᱟ ᱳᱭᱮᱵᱤᱱᱟᱨ ᱨᱮ ᱟᱨᱦᱚᱸ ᱠᱚ ᱛᱟᱦᱮᱸ ᱠᱟᱱ ᱜᱮ ᱛᱟᱵᱚᱱᱟ, ᱱᱩᱠᱩ ᱠᱚᱣᱟᱜ ᱥᱟᱯᱲᱟᱣ ᱛᱮ ᱟᱫᱚ ᱯᱨᱟᱭ 35 ᱦᱚᱲ ᱱᱚᱣᱟ ᱳᱭᱮᱵᱤᱱᱟᱨ ᱨᱮᱠᱚ ᱥᱮᱞᱮᱫ ᱞᱮᱱᱟ᱾ ᱱᱚᱣᱟ ᱜᱚᱴᱟ ᱦᱩᱭᱱᱟ ᱡᱮ ᱡᱟᱦᱟᱸ ᱞᱮᱠᱟ ᱛᱮᱜᱮ ᱱᱚᱣᱟ ᱫᱚ ᱟᱵᱚ ᱟᱴᱚᱠ ᱛᱮᱜᱮ ᱦᱩᱭᱩᱜ ᱛᱟᱵᱚᱱᱟ᱾ ᱱᱚᱣᱟ ᱫᱤᱠᱩ ᱫᱚ ᱟᱵᱚᱣᱟᱜ ᱥᱟᱱᱛᱟᱲᱟᱜ ᱵᱟᱯᱞᱟ ᱫᱚ ᱵᱟᱵᱚᱱ ᱯᱚᱨᱤᱪᱟᱞᱚᱱᱟ ᱦᱚᱪᱚ ᱟᱠᱚᱣᱟ᱾ ᱪᱮᱫᱟᱜ ᱥᱮ ᱥᱟᱱᱛᱟᱲ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ, ᱟᱵᱚ ᱫᱚ ᱦᱤᱱᱫᱩ ᱫᱚᱵᱚᱱ ᱵᱟᱝ ᱠᱟᱱᱟ᱾ ᱚᱱᱟᱛᱮ ᱦᱤᱱᱫᱩ ᱫᱷᱚᱨᱢᱚ ᱞᱮᱠᱟᱛᱮ ᱥᱟᱱᱛᱟᱲ ᱠᱚᱣᱟᱜ ᱵᱟᱯᱞᱟ ᱫᱚ ᱵᱟᱢᱲᱮ ᱫᱚ ᱚᱦᱚ ᱠᱚ ᱥᱤᱜᱤᱞ ᱜᱮᱭᱟ, ᱥᱤᱜᱤᱞ ᱨᱮᱱᱟᱜ ᱚᱫᱷᱤᱠᱟᱨ ᱦᱚᱸ ᱵᱟᱹᱱᱩᱜ ᱛᱟᱠᱚᱣᱟ᱾ ᱛᱚ ᱚᱱᱟ ᱞᱮᱠᱟᱛᱮ ᱡᱮᱦᱮᱛᱩ ᱫᱷᱚᱨᱢᱚ ᱟᱪᱚᱨᱚᱱ ᱨᱮᱱᱟᱜ ᱚᱫᱷᱤᱠᱟᱨ ᱥᱚᱝᱵᱤᱫᱷᱟᱱ ᱨᱮᱱᱟᱜ ᱯᱷᱟᱱᱰᱟᱢᱮᱱᱴᱟᱞ ᱨᱟᱭᱤᱴ ᱞᱮᱠᱟᱛᱮ ᱟᱵᱚ ᱥᱟᱱᱛᱟᱲᱟᱜ ᱢᱮᱱᱟᱜᱼᱟ, ᱮᱵᱚᱝ ᱥᱚᱝᱵᱤᱫᱷᱟᱱ ᱨᱮᱱᱟᱜ 25ᱛᱚᱢᱚ ᱚᱱᱩᱪᱪᱷᱮᱫ ᱥᱮ ᱟᱨᱴᱤᱠᱮᱞ 25 ᱨᱮ ᱟᱵᱚᱣᱟᱜ ᱫᱷᱚᱨᱚᱢ ᱞᱮᱠᱟᱛᱮ ᱟᱵᱚ ᱫᱷᱚᱨᱚᱢ ᱯᱟᱞᱚᱱ ᱨᱮᱱᱟᱜ ᱟᱹᱭᱫᱟᱹᱨ ᱢᱮᱱᱟᱜ ᱛᱟᱵᱚᱱᱟ᱾ ᱚᱱᱟ ᱠᱚ ᱠᱟᱛᱷᱟ ᱫᱤᱥᱟᱹ ᱠᱟᱛᱮ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱠᱷᱚᱱ ᱱᱚᱣᱟ ᱴᱷᱟᱲᱚ ᱜᱚᱴᱟᱭᱮᱱᱟ ᱡᱮ ᱱᱚᱣᱟ ᱥᱤᱵᱟᱭᱪᱚᱱᱰᱤ ᱨᱮᱱᱟᱜ ᱡᱟᱦᱟᱸ ᱟᱹᱫᱤᱵᱟᱹᱥᱤ ᱜᱚᱱᱚᱵᱤᱵᱟᱦᱚ, ᱱᱚᱣᱟ ᱫᱚ ᱟᱵᱚ ᱫᱚᱵᱚᱱ ᱵᱚᱱᱫᱚᱭᱟ᱾ ᱟᱫᱚ ᱚᱱᱟ ᱥᱩᱨ ᱨᱮᱱᱟᱜ ᱟᱹᱛᱩ ᱠᱚᱫᱚ ᱦᱩᱭᱩᱜ ᱠᱟᱱᱟ ᱱᱚᱜᱼᱚᱭ ᱢᱮᱞᱠᱤ, ᱠᱷᱮᱡᱩᱨᱫᱚᱦᱚ, ᱢᱟᱪᱷᱮᱨᱰᱟᱸᱜᱟ, ᱜᱷᱚᱱᱥᱟᱢᱯᱩᱨ, ᱢᱚᱞᱞᱤᱠᱯᱩᱨ, ᱠᱮᱭᱟᱵᱟᱥᱟ, ᱱᱚᱜᱼᱚ ᱱᱚᱝᱠᱟᱱ ᱟᱹᱛᱩ ᱠᱚ, ᱟᱨᱦᱚᱸ ᱠᱚᱭᱮᱠᱴᱤ ᱟᱹᱛᱩ ᱠᱚ ᱢᱮᱱᱟᱜᱼᱟ, ᱱᱤᱭᱟᱹ ᱠᱚᱨᱮᱱᱟᱜ ᱧᱩᱛᱩᱢ ᱛᱮᱫ ᱵᱟᱲᱟᱭ ᱧᱟᱢ ᱟᱠᱟᱱᱟ᱾ ᱛᱚ ᱚᱸᱰᱮ ᱥᱟᱱᱟᱢ ᱥᱟᱱᱛᱟᱲ ᱠᱚ ᱫᱚᱢᱮᱞ ᱫᱚᱢᱮᱞ ᱡᱟᱣᱨᱟ ᱠᱟᱛᱮ 15 ᱮᱯᱨᱤᱞ ᱢᱮᱢᱳᱨᱮᱱᱰᱟᱢ ᱥᱟᱵᱢᱤᱴ ᱦᱩᱭ ᱞᱮᱱᱟ᱾ 16 ᱮᱯᱨᱤᱞ ᱚᱱᱟ ᱢᱮᱢᱳᱨᱮᱱᱰᱟᱢ ᱠᱚ ᱨᱤᱥᱤᱵᱷ ᱠᱮᱫ ᱛᱟᱵᱚᱱᱟ᱾ ᱟᱨ ᱦᱚᱞᱟ 17 ᱮᱯᱨᱤᱞ ᱚᱸᱰᱮ ᱱᱚᱣᱟ ᱵᱚᱱ ᱵᱚᱱᱫᱚ ᱦᱚᱪᱚ ᱠᱮᱫ ᱠᱚᱣᱟ᱾ ᱚᱱᱟ ᱦᱩᱜᱽᱞᱤ ᱡᱮᱞᱟ ᱰᱤᱥᱴᱨᱤᱠᱴ ᱢᱮᱡᱤᱥᱴᱨᱮᱴ, ᱦᱩᱜᱽᱞᱤ ᱡᱮᱞᱟ ᱨᱤᱱᱤᱡ ᱥᱩᱯᱟᱨᱤᱱᱴᱮᱱᱰᱮᱱᱴ ᱚᱯᱷ ᱯᱩᱞᱤᱥ, ᱱᱩᱠᱩ ᱠᱚ ᱡᱷᱚᱛᱚ ᱱᱚᱣᱟ ᱨᱮ ᱤᱱᱯᱷᱚᱨᱢᱮᱥᱚᱱ ᱮᱢ ᱦᱩᱭᱱᱟ, ᱮᱵᱚᱝ ᱥᱟᱶᱛᱮ SDO Hooghly ᱥᱚᱫᱚᱨ, BCW department, BDO, ᱛᱟᱨᱯᱚᱨᱮ ᱫᱷᱩᱱᱤᱭᱟᱠᱷᱟᱞᱤ ᱛᱷᱟᱱᱟ, ᱱᱚᱣᱟ ᱯᱨᱚᱥᱟᱥᱚᱱ ᱨᱮᱱ ᱱᱚᱜᱼᱚ ᱱᱚᱣᱟ ᱫᱚᱯᱛᱚᱨ ᱠᱚᱨᱮ ᱦᱚᱸ ᱟᱵᱚ ᱚᱸᱰᱮ ᱵᱚᱱ ᱢᱮᱢᱳᱨᱮᱱᱰᱟᱢ ᱵᱚᱱ ᱥᱟᱵᱢᱤᱴ ᱞᱟᱜᱼᱟ᱾ ᱟᱫᱚ ᱦᱩᱜᱽᱞᱤ ᱡᱮᱞᱟ ᱥᱮᱠᱨᱮᱴᱟᱨᱤ ᱫᱩᱞᱟᱪᱟᱸᱫᱽ ᱢᱟᱱᱰᱤ ᱟᱨ ᱳᱯᱮᱞ ᱢᱟᱱᱰᱤ ᱱᱩᱠᱤᱱ ᱰᱤᱥᱴᱨᱤᱠᱴ ᱢᱮᱡᱤᱥᱴᱨᱮᱴ ᱥᱟᱶ ᱜᱟᱞᱢᱟᱨᱟᱣ ᱠᱟᱛᱮ ᱱᱚᱣᱟ ᱠᱟᱹᱢᱤ ᱦᱚᱨᱟ ᱫᱚᱠᱤᱱ ᱛᱷᱩᱠᱩᱢ ᱦᱚᱪᱚ ᱠᱮᱫ ᱠᱚᱣᱟ᱾ ᱟᱫᱚ ᱰᱤᱥᱴᱨᱤᱠᱴ ᱢᱮᱡᱤᱥᱴᱨᱮᱴ ᱟᱵᱚᱣᱟᱜ ᱫᱟᱹᱵᱤ ᱢᱟᱱᱟᱣ ᱠᱟᱛᱮ ᱩᱱᱠᱩᱣᱟᱜ ᱚᱱᱟ ᱠᱟᱹᱢᱤ ᱦᱚᱨᱟ ᱫᱚᱭ ᱵᱟᱹᱛᱤᱞ ᱠᱮᱫ ᱛᱟᱠᱚᱣᱟ᱾ ᱟᱫᱚ ᱥᱟᱱᱟᱢ ᱯᱮᱱᱰᱮᱞ ᱠᱚ ᱩᱱᱠᱩ ᱞᱟᱲᱟᱛᱮ ᱵᱟᱫᱽᱫᱷᱚ ᱠᱮᱫ ᱠᱚᱣᱟᱭ ᱟᱨ ᱢᱟᱭᱤᱠ ᱠᱚᱦᱚᱸ ᱠᱚ ᱞᱟᱲᱟ ᱠᱮᱫᱟ᱾ ᱟᱨ ᱱᱚᱣᱟ ᱠᱟᱹᱢᱤ ᱦᱚᱨᱟ ᱫᱚ ᱚᱸᱰᱮ ᱜᱮ ᱛᱷᱩᱠᱩᱢᱮᱱ ᱛᱟᱠᱚᱣᱟ᱾ ᱱᱚᱣᱟ ᱥᱟᱶᱛᱮ ᱞᱟᱹᱭ ᱛᱚᱨᱟ ᱞᱟᱹᱠᱛᱤᱜ ᱠᱟᱱᱟ, ᱟᱵᱚ ᱥᱟᱱᱛᱟᱲ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱨᱮᱱᱟᱜ ᱠᱳᱰ ᱡᱟᱛᱮ ᱥᱚᱨᱠᱟᱨᱮ ᱮᱢᱟᱵᱚᱱ ᱢᱟ, ᱵᱷᱟᱨᱚᱛ ᱡᱟᱠᱟᱛ ᱥᱟᱱᱛᱟᱲ ᱱᱚᱣᱟ ᱛᱮᱵᱚᱱ ᱟᱱᱫᱳᱞᱚᱱ ᱫᱟ᱾ ᱪᱟᱞᱟᱣᱮᱱ 7ᱮᱭ ᱯᱷᱮᱵᱽᱨᱩᱣᱟᱨᱤ ᱠᱳᱞᱠᱟᱛᱟ ᱨᱮᱱᱟᱜ ᱨᱟᱱᱤ ᱨᱟᱥᱢᱚᱱᱤ ᱨᱳᱰ ᱨᱮ ᱡᱟᱦᱟᱸ ᱢᱤᱫᱴᱟᱝ ᱡᱤᱛᱠᱟᱹᱨ ᱡᱚᱢᱮᱞᱟᱭ ᱵᱚᱱ ᱦᱚᱦᱚ ᱞᱟᱜᱼᱟ ᱥᱟᱹᱨᱤ ᱫᱷᱚᱨᱚᱢ ᱠᱳᱰ ᱞᱟᱹᱜᱤᱫ ᱛᱮ, ᱚᱱᱟ ᱡᱚᱢᱮᱞᱟᱭ ᱨᱮ ᱱᱩᱱᱟᱹᱜ ᱦᱚᱲ ᱠᱚ ᱡᱟᱣᱨᱟ ᱞᱮᱱ ᱛᱟᱵᱚᱱᱟ, ᱯᱨᱟᱭ 3 ᱞᱟᱠᱷ ᱞᱮᱠᱟ᱾ ᱚᱱᱟ ᱨᱮᱱᱟᱜ ᱫᱟᱲᱮ ᱛᱮᱜᱮ ᱛᱮᱦᱮᱧ ᱟᱵᱚ ᱥᱟᱹᱨᱤ ᱫᱷᱚᱨᱚᱢ ᱵᱟᱧᱪᱟᱣ ᱨᱮᱱᱟᱜ ᱱᱚᱣᱟ ᱠᱟᱹᱢᱤ ᱦᱚᱨᱟ ᱢᱤᱫᱴᱟᱝ ᱵᱚᱱ ᱥᱤᱜᱤᱞ ᱫᱟᱲᱮᱭᱟᱫᱟ᱾ ᱚᱱᱟᱛᱮ ᱦᱤᱱᱫᱩ ᱫᱷᱚᱨᱢᱚ ᱨᱮᱱ ᱦᱚᱲ ᱟᱵᱚ ᱥᱟᱹᱨᱤ ᱫᱷᱚᱨᱚᱢ ᱨᱮ ᱵᱟᱝ ᱠᱚ ᱦᱚᱥᱛᱚᱠᱠᱷᱮᱯ ᱫᱟᱲᱮ ᱠᱟᱣᱫᱟ᱾ ᱥᱟᱹᱨᱤ ᱫᱷᱚᱨᱚᱢ ᱨᱮᱱ ᱦᱚᱲ ᱫᱚ ᱦᱤᱱᱫᱩ ᱡᱮᱦᱮᱛᱩ ᱵᱚᱱ ᱵᱟᱝ ᱠᱟᱱᱟ, ᱚᱱᱟᱛᱮ ᱦᱤᱱᱫᱩ ᱫᱷᱚᱨᱢᱚ ᱞᱮᱠᱟᱛᱮ ᱵᱟᱢᱰᱮ ᱟᱛᱮ ᱫᱚ ᱟᱵᱚ ᱵᱟᱵᱚᱱ ᱵᱟᱯᱞᱟᱜᱼᱟ᱾ ᱱᱚᱣᱟ ᱟᱵᱚᱨᱮᱱ ᱦᱚᱲ ᱩᱴᱤ ᱩᱴᱤ ᱞᱟᱹᱭ ᱠᱟᱛᱮ ᱵᱚᱱ ᱵᱩᱡᱷᱟᱹᱣ ᱟᱠᱟᱫ ᱠᱚᱣᱟ᱾ ᱮᱵᱚᱝ ᱚᱱᱟ ᱥᱟᱶᱛᱮ ᱱᱚᱣᱟ ᱨᱟᱹᱥᱠᱟᱹ ᱥᱟᱞᱟᱜ ᱞᱟᱹᱭ ᱦᱩᱭᱩᱜ ᱠᱟᱱᱟ ᱡᱮ ᱡᱟᱦᱟᱸ ᱨᱮᱜᱮ ᱟᱵᱚ ᱥᱟᱱᱛᱟᱲ ᱵᱚᱭᱦᱟ ᱵᱩᱦᱤᱱ ᱯᱮ ᱧᱮᱞ ᱧᱟᱢ ᱛᱟᱵᱚᱱᱟ, ᱟᱵᱚ ᱟᱹᱫᱤᱵᱟᱹᱥᱤ ᱥᱚᱢᱯᱨᱚᱫᱟᱭ ᱦᱤᱱᱫᱩ ᱫᱷᱚᱨᱢᱚ ᱨᱮᱠᱚ ᱩᱪᱟᱹᱲᱮᱫ ᱵᱚᱱᱟ, ᱥᱮ ᱦᱤᱱᱫᱩ ᱠᱚ ᱟᱵᱚ ᱜᱚᱱᱚᱵᱤᱵᱟᱦᱚ ᱨᱮᱠᱚ ᱥᱮᱞᱮᱫ ᱦᱚᱪᱚᱭᱮᱫ ᱵᱚᱱᱟ, ᱚᱱᱟ ᱠᱚᱫᱚ ᱟᱹᱰᱤ ᱠᱮᱴᱮᱡ ᱥᱟᱺᱦᱤᱡ ᱛᱮᱜᱮ ᱵᱤᱨᱳᱫᱷᱤᱛᱟᱭ ᱛᱟᱵᱚᱱ ᱯᱮ᱾ ᱪᱮᱫᱟᱜ ᱥᱮ ᱟᱵᱚ ᱥᱟᱱᱛᱟᱲᱟᱜ ᱫᱚ ᱫᱷᱚᱨᱢᱟᱪᱚᱨᱚᱱ ᱨᱮᱱᱟᱜ ᱚᱫᱷᱤᱠᱟᱨ ᱫᱚ ᱯᱷᱟᱱᱰᱟᱢᱮᱱᱴᱟᱞ ᱨᱟᱭᱤᱴ ᱠᱟᱱᱟ᱾ ᱵᱷᱟᱨᱚᱛ ᱨᱮᱱᱟᱜ ᱥᱚᱝᱵᱤᱫᱷᱟᱱ ᱱᱚᱣᱟᱭ ᱮᱢ ᱟᱠᱟᱫ ᱵᱚᱱᱟ᱾ ᱟᱨ ᱥᱯᱮᱥᱟᱞ ᱢᱮᱨᱮᱡᱽ ᱮᱠᱴ 1954 ᱞᱮᱠᱟᱛᱮ ᱥᱟᱹᱨᱤ ᱫᱷᱚᱨᱚᱢ ᱫᱚ ᱵᱷᱟᱨᱚᱛ ᱥᱚᱨᱠᱟᱨᱟᱜ ᱢᱤᱫᱴᱟᱝ ᱥᱤᱠᱨᱤᱛᱚ ᱫᱷᱚᱨᱢᱚ ᱠᱟᱱᱟ, ᱡᱟᱦᱟᱸ ᱫᱚ ᱥᱟᱱᱛᱟᱲ ᱟᱹᱫᱤᱵᱟᱹᱥᱤ ᱵᱚᱱ ᱢᱟᱱᱟᱣ ᱮᱫᱟ᱾ ᱟᱫᱚ ᱚᱱᱟ ᱠᱟᱨᱚᱱ ᱛᱮᱜᱮ ᱛᱮᱦᱮᱧ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱠᱷᱚᱱ ᱱᱚᱣᱟ ᱞᱮ ᱩᱪᱷᱟᱹᱱᱮᱜᱼᱟ ᱡᱮ ᱥᱤᱵᱟᱭᱪᱚᱱᱰᱤ ᱨᱮᱱᱟᱜ ᱟᱹᱫᱤᱵᱟᱹᱥᱤ ᱜᱚᱱᱚᱵᱤᱵᱟᱦᱚ ᱫᱚ ᱥᱟᱹᱨᱤ ᱫᱷᱚᱨᱚᱢ ᱠᱳᱰ ᱠᱚᱢᱤᱴᱤᱭᱟᱜ ᱞᱟᱹᱲᱦᱟᱹᱭ ᱡᱳᱨ ᱛᱮᱜᱮ ᱵᱟᱹᱛᱤᱞ ᱟᱠᱟᱱᱟ᱾ ᱥᱟᱱᱟᱢ ᱠᱚᱜᱮ ᱡᱚᱦᱟᱨ᱾ ᱯᱟᱨᱚᱢᱮᱱ 18 ᱮᱯᱨᱤᱞ ᱟᱥᱟᱢ ᱯᱚᱱᱚᱛ ᱠᱳᱠᱲᱟᱡᱷᱟᱲ ᱡᱮᱞᱟ ᱨᱮᱭᱟᱜ ᱪᱷᱮᱸᱫᱟᱢᱟᱨᱤ ᱟᱛᱳ ᱨᱮ ᱦᱤᱭᱩᱢᱮᱱ ᱨᱟᱭᱤᱴ ᱤᱱᱴᱟᱨᱱᱮᱥᱱᱟᱞ ᱯᱷᱮᱰᱟᱨᱮᱥᱚᱱ ᱟᱜ ᱥᱟᱹᱦᱤᱡᱩᱦᱤ ᱛᱮ ᱦᱩᱰᱤᱧ ᱩᱢᱮᱨ ᱨᱮ ᱵᱟᱯᱞᱟ ᱵᱚᱱᱫᱚᱭ ᱥᱟᱶᱛᱮ ᱡᱟᱹᱛᱤ ᱥᱟᱶᱛᱟ ᱨᱮ ᱪᱮᱛᱟᱣᱱᱟ ᱵᱟᱲᱦᱟᱣ ᱪᱮᱛᱟᱱ ᱢᱤᱫ ᱢᱟᱦᱟᱨᱤ ᱜᱟᱞᱢᱟᱨᱟᱣ ᱟᱠᱷᱲᱟ ᱟᱹᱰᱤ ᱢᱚᱸᱡᱽ ᱛᱮ ᱦᱩᱭ ᱥᱟᱹᱛ ᱮᱱᱟ᱾ ᱚᱱᱟ ᱜᱟᱞᱢᱟᱨᱟᱣ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱥᱟᱶᱛᱟ ᱥᱩᱥᱟᱹᱨᱤᱭᱟᱹ ᱡᱟᱦᱟᱝᱜᱤᱨ ᱦᱳᱥᱮᱱ, BCF ᱨᱮᱱ ᱪᱮᱭᱟᱨᱢᱮᱱ ᱫᱩᱨᱜᱟ ᱦᱟᱸᱥᱫᱟ, ᱨᱚᱵᱤᱱ ᱦᱟᱸᱥᱫᱟ, ᱠᱮ.ᱠᱮ. ᱫᱟᱥ, ᱵᱟᱵᱩᱨᱟᱢ ᱢᱩᱨᱢᱩ, ᱥᱚᱯᱷᱤᱠᱩᱞ ᱤᱥᱞᱟᱢ ᱥᱟᱶᱛᱮ ᱟᱭᱢᱟ ᱜᱟᱹᱠᱷᱩᱲᱟᱱ ᱜᱚᱢᱠᱮ ᱠᱚ᱾ ᱪᱚᱞᱚ ᱮᱱᱠᱷᱟᱱ ᱟᱞᱮᱨᱮᱱ ᱠᱷᱚᱵᱚᱨᱤᱭᱟᱹ ᱥᱟᱦᱩ ᱢᱩᱨᱢᱩ ᱴᱷᱮᱱ ᱠᱷᱚᱱ ᱵᱚᱱ ᱟᱸᱡᱚᱢ ᱞᱮᱜᱮ᱾ ᱥᱟᱱᱛᱟᱲᱤ ᱱᱤᱭᱩᱡᱽ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱤᱧ ᱢᱤᱱᱟᱹᱧᱟ ᱟᱥᱟᱢ ᱯᱚᱱᱚᱛ ᱨᱮ ᱢᱮᱱᱟᱜ ᱠᱳᱠᱲᱟᱡᱷᱟᱲ ᱡᱮᱞᱟ ᱨᱮᱭᱟᱜ ᱥᱟᱞᱟᱠᱟᱴᱤ ᱟᱣᱩᱴᱯᱳᱥᱴ ᱞᱟᱛᱟᱨ ᱨᱮ, ᱡᱟᱦᱟᱸ ᱫᱚ ᱥᱤᱫᱟᱢᱟᱨᱤ ᱟᱛᱳ ᱠᱚ ᱢᱮᱛᱟᱜ ᱠᱟᱱᱟ᱾ ᱟᱨ ᱚᱸᱰᱮ ᱟᱸᱫᱷᱟ ᱯᱟᱹᱛᱭᱟᱹᱣ ᱥᱮ ᱱᱚᱣᱟ ᱠᱚᱢ ᱩᱢᱮᱨ ᱨᱮ ᱵᱟᱯᱞᱟ ᱵᱤᱦᱟᱹ ᱪᱮᱫ ᱞᱮᱠᱟᱨᱮ ᱵᱟᱭ ᱜᱟᱱᱟ, ᱛᱚ ᱚᱱᱟ ᱨᱮᱭᱟᱜ ᱠᱚ ᱪᱚᱨᱪᱟ ᱠᱮᱫᱟ᱾ ᱟᱨ ᱚᱱᱟ ᱯᱨᱳᱜᱨᱟᱢ ᱫᱚᱠᱚ ᱥᱟᱯᱲᱟᱣ ᱞᱮᱫᱟ ᱟᱹᱰᱤ ᱢᱟᱱᱚᱛᱟᱱ, ᱡᱟᱦᱟᱸᱭ ᱫᱚ LP school ᱨᱮ ᱢᱤᱫᱴᱮᱱ ᱴᱤᱪᱟᱨ ᱠᱟᱱᱟᱭ ᱥᱮ ᱢᱟᱪᱮᱫ ᱠᱟᱱᱟᱭ, ᱩᱱᱤᱭᱟᱜ ᱧᱩᱛᱩᱢ ᱫᱚ ᱦᱩᱭᱩᱜ ᱠᱟᱱᱟ ᱠᱨᱤᱥᱱᱚᱠᱟᱱᱛᱚ ᱫᱟᱥ, ᱤᱱᱟᱹ ᱠᱟᱛᱮ ᱥᱚᱯᱷᱤᱠᱩᱞ ᱤᱥᱞᱟᱢ ᱟᱨ ᱵᱟᱵᱩᱨᱟᱢ ᱢᱩᱨᱢᱩ᱾ ᱛᱚ ᱱᱚᱣᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱚᱦᱚᱨ ᱥᱮᱴᱮᱨ ᱛᱟᱦᱮᱸ ᱠᱟᱱᱟ ᱡᱟᱦᱟᱝᱜᱤᱨ ᱦᱩᱥᱮᱱ, ᱤᱱᱟᱹ ᱠᱟᱛᱮ ᱟᱨᱦᱚᱸ ᱟᱵᱚ ᱟᱥᱟᱢ ᱯᱚᱱᱚᱛ ᱨᱮ ᱡᱟᱦᱟᱸᱭ BCF ᱥᱮ ᱵᱤᱨᱥᱟ ᱠᱚᱢᱟᱱᱰᱳ ᱯᱷᱳᱨᱥ ᱨᱮᱱ ᱪᱮᱭᱟᱨᱢᱮᱱ, ᱩᱱᱤ ᱫᱚ ᱦᱩᱭᱩᱜ ᱠᱟᱱᱟ ᱫᱩᱨᱜᱟ ᱦᱟᱸᱥᱫᱟ᱾ ᱟᱨ ᱱᱚᱣᱟ ᱟᱠᱷᱲᱟ ᱨᱮ ᱵᱟᱹᱭᱥᱤ ᱢᱩᱠᱷᱤᱭᱟᱹ ᱞᱮᱠᱟᱛᱮ ᱛᱟᱦᱮᱸ ᱠᱟᱱᱟᱭ ᱨᱚᱵᱤᱱ ᱦᱟᱸᱥᱫᱟ ᱜᱚᱢᱠᱮ᱾ ᱛᱚᱵᱮ ᱫᱮᱞᱟ ᱱᱚᱣᱟ ᱠᱚ ᱥᱟᱱᱟᱢᱟᱜ ᱵᱷᱤᱰᱤᱭᱳ ᱛᱟᱞᱟ ᱛᱮᱜᱮ ᱵᱚᱱ ᱵᱟᱰᱟᱭ ᱞᱮᱜᱮ᱾ ᱱᱚᱰᱮ ᱟᱹᱰᱤ ᱥᱟᱺᱜᱤᱧ ᱠᱷᱚᱡ ᱦᱮᱡ ᱥᱮᱴᱮᱨ ᱠᱟᱛᱮ ᱟᱵᱚᱣᱟᱜ ᱱᱚᱣᱟ ᱢᱚᱧᱪᱚᱭ ᱨᱮᱭ ᱫᱩᱲᱩᱵ ᱟᱠᱟᱱ ᱟᱹᱰᱤ ᱢᱟᱱᱚᱛᱟᱱ ᱡᱟᱦᱟᱝᱜᱤᱨ, ᱟᱸᱫᱷᱟ ᱯᱟᱹᱛᱭᱟᱹᱣ ᱨᱮᱵᱚᱱ ᱯᱟᱹᱛᱭᱟᱹᱣ ᱠᱚᱜ ᱠᱟᱱ, ᱥᱮ ᱱᱚᱜᱼᱚᱭ ᱟᱵᱚ ᱥᱚᱢᱟᱡᱽ ᱨᱮ ᱚᱠᱟᱴᱟᱜ ᱫᱚ ᱢᱟᱱᱮ ᱱᱟᱵᱟᱞᱚᱠ ᱠᱚ ᱜᱤᱫᱽᱨᱟᱹ, ᱱᱟᱵᱟᱞᱚᱠ, ᱚᱠᱚᱭ ᱫᱚ ᱢᱟᱱᱮ ᱩᱢᱮᱨ ᱵᱟᱠᱚ ᱛᱤᱭᱟᱹᱜ, ᱢᱟᱱᱮ ᱵᱟᱯᱞᱟ ᱞᱟᱹᱜᱤᱫ ᱩᱢᱮᱨ ᱵᱟᱠᱚ ᱛᱤᱭᱟᱹᱜ ᱠᱟᱜᱼᱟ, ᱩᱱᱠᱩ ᱜᱮᱠᱚ ᱢᱮᱛᱟᱣ ᱠᱚᱣᱟ, ᱵᱚᱱ ᱢᱮᱱ ᱞᱮᱠᱷᱟᱡ ᱱᱟᱵᱟᱞᱚᱠ᱾ ᱛᱚ ᱩᱱᱠᱩ ᱱᱟᱵᱟᱞᱚᱠ ᱜᱤᱫᱽᱨᱟᱹ ᱪᱮᱠᱟᱛᱮ ᱠᱚᱢ ᱢᱟᱱᱮ ᱵᱚᱭᱚᱥ ᱨᱮ ᱵᱟᱯᱞᱟ ᱦᱩᱭᱩᱜ ᱠᱟᱱᱟ, ᱚᱱᱟ ᱠᱚ ᱵᱤᱥᱚᱭ ᱛᱮ ᱛᱷᱚᱲᱟ ᱪᱚᱨᱪᱟᱭᱟᱵᱚᱱ, ᱥᱮ ᱚᱱᱟ ᱠᱚ ᱵᱤᱥᱚᱭ ᱛᱮ ᱛᱷᱚᱲᱟ ᱵᱚᱱ ᱜᱟᱞᱢᱟᱨᱟᱣᱟ᱾ ᱡᱚᱛᱚ ᱠᱚᱵᱚᱱ ᱜᱟᱞᱢᱟᱨᱟᱣᱟ, ᱢᱟᱱᱮ ᱟᱯᱮ ᱦᱚᱸ ᱟᱭᱢᱟ ᱯᱮ ᱵᱟᱰᱟᱭᱟ, ᱟᱨ ᱱᱚᱰᱮ ᱢᱟᱦᱟᱥᱚᱭ ᱱᱚᱰᱮ ᱠᱚ ᱫᱩᱲᱩᱵ ᱠᱟᱱᱟ, ᱩᱱᱠᱩ ᱦᱚᱸ ᱢᱤᱫ ᱵᱟᱨ ᱠᱟᱛᱷᱟ ᱠᱚ ᱵᱟᱰᱟᱭᱟ᱾ ᱱᱚᱣᱟ ᱜᱮᱵᱚᱱ ᱞᱟᱹᱭ ᱦᱟᱹᱴᱤᱧ ᱡᱚᱝᱟ᱾ ᱟᱨ ᱪᱚᱠᱟᱛᱮ ᱱᱚᱣᱟ ᱡᱤᱱᱤᱥ ᱟᱵᱚ ᱠᱷᱚᱡ ᱵᱚᱱ ᱚᱪᱚᱜᱟ, ᱡᱚᱥ ᱛᱮᱫ ᱫᱚ ᱚᱱᱟ ᱠᱟᱱᱟ, ᱜᱟᱞᱢᱟᱨᱟᱣ ᱫᱚ ᱚᱱᱟ ᱠᱟᱱᱟ᱾ ᱛᱚ ᱚᱱᱟ ᱟᱸᱫᱷᱟ ᱯᱟᱹᱛᱭᱟᱹᱣ ᱟᱨ ᱚᱠᱟᱴᱟᱜ ᱫᱚ ᱟᱵᱚ ᱥᱚᱢᱟᱡᱽ ᱨᱮ ᱠᱚᱢ ᱩᱢᱮᱨ ᱨᱮ ᱵᱟᱯᱞᱟ ᱦᱩᱭᱩᱜ ᱠᱟᱱ, ᱚᱱᱟ ᱪᱮᱠᱟᱛᱮ ᱟᱵᱚ ᱥᱚᱢᱟᱡᱽ ᱠᱷᱚᱡ ᱵᱚᱱ ᱪᱟᱵᱟᱭᱟ, ᱚᱱᱟ ᱠᱟᱱ ᱜᱮᱭᱟ ᱢᱟᱱᱮ ᱟᱥᱚᱞ ᱡᱚᱥ ᱛᱮᱫ ᱫᱚ᱾ ᱛᱚ ᱛᱤᱦᱤᱧ ᱟᱵᱚ ᱟᱸᱫᱷᱟ ᱯᱟᱹᱛᱭᱟᱹᱣ ᱵᱚᱱ ᱢᱮᱱ ᱞᱮᱠᱷᱟᱡ ᱪᱮᱫ ᱠᱚᱵᱚᱱ ᱢᱮᱱ ᱫᱟᱲᱮᱭᱟᱜᱼᱟ? ᱪᱮᱫ ᱠᱚᱵᱚᱱ ᱧᱩᱢ ᱡᱚᱥᱟ ᱟᱸᱫᱷᱟ ᱯᱟᱹᱛᱭᱟᱹᱣ ᱵᱚᱱ ᱢᱮᱱ ᱞᱮᱠᱷᱟᱡ? ᱢᱤᱫᱴᱮᱡ ᱫᱚ ᱪᱮᱫ ᱦᱩᱭᱩᱜᱼᱟ? ᱯᱷᱚᱴ ᱠᱚᱨᱮ ᱛᱮᱧ ᱫᱤᱥᱟᱹᱭᱟ ᱤᱧ, ᱢᱟᱱᱮ ᱰᱟᱹᱱ, ᱥᱮ ᱵᱟᱝᱟ? ᱰᱟᱹᱱ ᱜᱮᱭᱟᱭ, ᱰᱟᱹᱱ ᱜᱮᱭᱟ ᱠᱚ ᱩᱱᱠᱩ ᱨᱮᱱ ᱫᱚ᱾ ᱰᱟᱹᱱ ᱠᱚ ᱡᱚᱢᱮᱫ ᱞᱮᱭᱟ, ᱢᱮᱱᱠᱷᱟᱱ ᱟᱵᱚ ᱵᱟᱵᱚᱱ ᱧᱮᱞ ᱧᱟᱢ ᱠᱟᱜ ᱠᱚᱣᱟ ᱡᱚᱡᱚᱢ ᱪᱮᱫ ᱞᱮᱠᱟ ᱠᱚ ᱡᱚᱡᱚᱢᱟ, ᱪᱮᱫ ᱞᱮᱠᱟ ᱰᱟᱹᱱ ᱠᱚ ᱛᱟᱦᱮᱱᱟ, ᱪᱮᱫ ᱞᱮᱠᱟ ᱠᱚ ᱢᱟᱱᱮ ᱠᱚ ᱦᱚᱲ ᱠᱚ ᱡᱚᱢ ᱠᱚᱣᱟ, ᱚᱱᱟ ᱵᱤᱥᱚᱭ ᱛᱮᱫᱚ ᱢᱟᱱᱮ ᱠᱷᱟᱹᱴᱤ ᱱᱟᱹᱴᱤ ᱵᱟᱰᱟᱭ ᱫᱚ ᱵᱟᱹᱱᱩᱜ ᱛᱟᱵᱚᱱᱟ᱾ ᱢᱮᱱᱠᱷᱟᱱ ᱱᱤᱭᱟᱹ ᱵᱚᱱ ᱵᱟᱰᱟᱭᱟ ᱡᱮ ᱰᱟᱹᱱ ᱢᱮᱱᱟᱜ ᱠᱚᱣᱟ ᱚᱱᱠᱟ᱾ ᱛᱚ ᱚᱱᱟᱜᱮ ᱦᱚᱲ ᱫᱚᱠᱚ ᱢᱮᱱᱫᱟ ᱱᱚᱣᱟ ᱫᱚ ᱢᱤᱫᱴᱮᱡ ᱟᱸᱫᱷᱟ ᱯᱟᱹᱛᱭᱟᱹᱣ ᱠᱟᱱᱟ᱾ ᱦᱚᱲ ᱫᱚᱠᱚ ᱢᱮᱱᱫᱟ ᱚᱱᱟ ᱫᱚ ᱢᱤᱫᱴᱮᱡ ᱟᱸᱫᱷᱟ ᱯᱟᱹᱛᱭᱟᱹᱣ ᱠᱟᱱᱟ᱾ ᱥᱟᱹᱨᱤ᱾ ᱢᱟᱱᱮ ᱱᱤᱛᱚᱜ ᱱᱚᱣᱟ ᱵᱳᱭᱜᱟᱱᱤᱠ ᱡᱩᱜᱽ ᱨᱮ ᱛᱚ ᱵᱤᱜᱽᱜᱟᱱ ᱠᱚᱠᱚ ᱢᱮᱱᱫᱟ ᱰᱟᱹᱱ ᱫᱚ ᱵᱟᱹᱱᱩᱜ ᱠᱚᱣᱟ᱾ ᱵᱤᱜᱽᱜᱟᱱᱤ ᱠᱚᱠᱚ ᱢᱮᱱᱫᱟ ᱰᱟᱹᱱ ᱫᱚ ᱵᱟᱹᱱᱩᱜ ᱠᱚᱣᱟ, ᱢᱮᱱᱠᱷᱟᱱ ᱟᱵᱚ ᱥᱚᱢᱟᱡᱽ ᱨᱮ ᱱᱤᱛ ᱦᱚᱸ ᱟᱵᱚ ᱢᱟᱱᱮ ᱛᱷᱚᱲᱟ ᱦᱚᱲ ᱜᱮᱠᱚ ᱢᱮᱱᱫᱟ ᱵᱟᱹᱱᱩᱜ ᱠᱚᱣᱟ, ᱢᱮᱱᱠᱷᱟᱱ ᱰᱷᱮᱨ ᱦᱚᱲ ᱜᱮᱠᱚ ᱢᱮᱱᱮᱫ ᱠᱟᱱ ᱛᱟᱵᱚᱱᱟ ᱢᱮᱱᱟᱜ ᱠᱚᱣᱟ᱾ ᱱᱚᱣᱟ ᱫᱚ ᱪᱮᱫᱟᱜ ᱦᱩᱭᱩᱜ ᱠᱟᱱᱟ? ᱱᱚᱣᱟ ᱫᱚ ᱪᱮᱠᱟᱛᱮ ᱦᱩᱭ ᱫᱟᱲᱮᱭᱟᱜ ᱠᱟᱱᱟ? ᱱᱚᱣᱟ ᱨᱮᱱᱟᱜ ᱠᱟᱨᱚᱱ ᱜᱮ ᱱᱚᱣᱟ ᱠᱟᱱᱟ ᱡᱮ ᱟᱵᱚ ᱛᱟᱞᱟᱨᱮ ᱢᱟᱱᱮ ᱦᱩᱫᱤᱥ ᱢᱩᱫᱤᱥ ᱟᱨ ᱟᱹᱠᱤᱞ ᱨᱮᱱᱟᱜ ᱚᱵᱷᱟᱵᱽ ᱢᱮᱱᱟᱜᱼᱟ, ᱡᱟᱨ ᱱᱤᱭᱟᱹ ᱛᱮᱜᱮ ᱟᱵᱚ ᱢᱟᱱᱮ ᱛᱤᱦᱤᱧ ᱚᱠᱟ ᱫᱚᱠᱚ ᱢᱮᱛᱟ ᱵᱚᱱ ᱠᱟᱱ, ᱱᱚᱣᱟ ᱫᱚ ᱢᱟᱱᱮ ᱟᱸᱫᱷᱟ ᱯᱟᱹᱛᱭᱟᱹᱣ ᱠᱷᱚᱡ ᱚᱪᱚᱜᱚᱜ ᱦᱩᱭᱩᱜᱼᱟ᱾ ᱟᱸᱫᱷᱟ ᱯᱟᱹᱛᱭᱟᱹᱣ ᱨᱮ ᱛᱟᱦᱮᱱ ᱠᱷᱟᱡ ᱦᱚᱭᱛᱳ ᱥᱚᱢᱟᱡᱽ ᱫᱚ ᱟᱨᱜᱮ ᱚᱨ ᱛᱟᱭᱱᱚᱢᱟ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾